ᱛᱚᱵᱮ ᱜᱟᱛᱮ ᱠᱚ, ᱱᱚᱜᱼᱚᱭ ᱢᱤᱫᱴᱮᱱ ᱵᱷᱤᱰᱤᱭᱳ ᱵᱚᱱ ᱧᱮᱞ ᱠᱮᱫ, ᱱᱚᱣᱟ ᱫᱚ ᱢᱤᱫᱴᱮᱱ ᱯᱷᱩᱞ ᱵᱷᱤᱰᱤᱭᱳ ᱠᱟᱱ ᱛᱟᱵᱚᱱᱟ᱾ ᱟᱨ ᱜᱟᱛᱮ ᱠᱚ, ᱱᱚᱣᱟ ᱫᱚ ᱢᱤᱫᱴᱮᱱ ᱥᱚᱨᱦᱟᱭ ᱥᱮᱨᱮᱧ ᱠᱟᱱ ᱛᱟᱵᱚᱱᱟ᱾ ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱦᱤᱨᱟᱹᱢ ᱪᱮᱛᱟᱱ᱾ ᱥᱟᱹᱨᱤ ᱜᱮᱵᱚᱱ ᱟᱸᱡᱚᱢ ᱠᱮᱫᱟ, ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱦᱤᱨᱟᱹᱢ ᱪᱮᱛᱟᱱ᱾ ᱛᱚᱵᱮ ᱜᱟᱛᱮ ᱠᱚ, ᱱᱚᱣᱟ ᱯᱷᱩᱞ ᱵᱷᱤᱰᱤᱭᱳ ᱫᱚᱠᱚ ᱟᱯᱞᱳᱰ ᱠᱟᱜ ᱛᱟᱵᱚᱱᱟ ᱦᱟᱸᱜ ᱵᱟᱥᱩ ᱟᱱᱚᱱᱫ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱡᱟᱦᱟᱸᱭ ᱠᱚ ᱵᱟᱯᱮ ᱧᱮᱞ ᱠᱟᱜ ᱠᱷᱟᱡ, ᱞᱤᱝᱠ ᱰᱤᱥᱠᱨᱤᱯᱥᱚᱱ ᱤᱧ ᱫᱚᱦᱚ ᱠᱟᱫᱟ, ᱚᱸᱰᱮ ᱠᱷᱚᱱ ᱪᱟᱞᱟᱣ ᱛᱟᱵᱚᱱ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱦᱤᱨᱳ ᱦᱤᱨᱳᱭᱤᱱ ᱞᱮᱠᱟᱛᱮ ᱠᱤᱱ ᱠᱟᱹᱢᱤ ᱟᱠᱟᱫ ᱛᱟᱵᱚᱱᱟ ᱟᱱᱚᱱᱫ ᱵᱟᱥᱩ ᱢᱟᱨᱟᱱᱰᱤ ᱥᱟᱶᱛᱮ ᱯᱨᱤᱛᱤ ᱥᱚᱨᱮᱱ ᱛᱟᱹᱠᱤᱱ᱾ ᱥᱮᱨᱮᱧ ᱨᱮᱱᱟᱜ ᱟᱲᱟᱝ ᱫᱚᱠᱤᱱ ᱮᱢ ᱟᱠᱟᱫ ᱛᱟᱵᱚᱱᱟ ᱥᱩᱥᱤᱞ ᱦᱮᱢᱵᱨᱚᱢ ᱥᱟᱶᱛᱮ ᱢᱟᱢᱛᱟ ᱫᱤᱫᱤ ᱛᱟᱹᱠᱤᱱ᱾ ᱥᱮᱨᱮᱧ ᱫᱚ ᱚᱞ ᱠᱟᱫᱟ ᱦᱟᱸᱜ ᱟᱞᱯᱷᱟᱥ ᱴᱩᱰᱩ᱾ ᱟᱨ ᱜᱟᱛᱮ ᱠᱚ, ᱱᱚᱣᱟ ᱵᱷᱤᱰᱤᱭᱳ ᱨᱮᱱᱟᱜ ᱰᱟᱭᱨᱮᱠᱥᱚᱱ ᱫᱚᱭ ᱮᱢ ᱠᱟᱫᱟ ᱦᱟᱸᱜ ᱮᱢ ᱟᱨ ᱢᱚᱱᱰᱚᱞ ᱢᱩᱨᱢᱩ᱾ ᱟᱨ ᱜᱟᱛᱮ ᱠᱚ, ᱱᱚᱣᱟ ᱵᱷᱤᱰᱤᱭᱳ ᱨᱮᱱᱟᱜ ᱯᱨᱚᱰᱭᱩᱥᱟᱨ ᱥᱮ ᱯᱚᱭᱥᱟ ᱡᱟᱦᱟᱸᱭ ᱠᱷᱚᱨᱪᱟ ᱠᱟᱫᱟ, ᱩᱱᱤ ᱫᱚ ᱦᱩᱭᱩᱜ ᱠᱟᱱᱟ ᱟᱱᱚᱱᱫ ᱵᱟᱥᱩ ᱢᱟᱨᱟᱱᱰᱤ᱾ ᱟᱨ ᱱᱚᱣᱟ ᱵᱷᱤᱰᱤᱭᱳ ᱨᱮᱱᱟᱜ ᱨᱮᱠᱚᱨᱰᱤᱝ ᱫᱚ ᱦᱩᱭ ᱠᱟᱱᱟ ᱥᱮ ᱱᱚᱣᱟ ᱥᱮᱨᱮᱧ ᱨᱮᱱᱟᱜ ᱨᱮᱠᱚᱨᱰᱤᱝ ᱠᱚ ᱠᱚᱨᱟᱣ ᱠᱟᱫ ᱛᱟᱵᱚᱱᱟ ᱯᱨᱚᱛᱟᱯ ᱥᱴᱩᱰᱤᱭᱳ ᱥᱮᱱ ᱠᱷᱚᱱ᱾ ᱟᱨ ᱱᱚᱣᱟ ᱵᱷᱤᱰᱤᱭᱳ ᱨᱮᱱᱟᱜ ᱠᱳᱨᱤᱭᱳᱜᱨᱟᱯᱷᱟᱨ ᱞᱮᱠᱟᱛᱮ ᱦᱮᱱᱟᱭ ᱠᱟᱫᱮᱭᱟ ᱟᱞᱯᱷᱟᱥ ᱴᱩᱰᱩ᱾ ᱟᱨ ᱱᱚᱣᱟ ᱵᱷᱤᱰᱤᱭᱳ ᱨᱮᱱᱟᱜ ᱮᱰᱤᱴᱤᱝ ᱫᱚᱭ ᱠᱚᱨᱟᱣ ᱠᱟᱫᱟ ᱦᱟᱸᱜ ᱨᱟᱡᱽ ᱥᱤᱱᱮᱢᱟ᱾ ᱜᱟᱛᱮ ᱠᱚᱧ ᱵᱟᱲᱟᱭ ᱦᱚᱪᱚ ᱯᱮ, ᱱᱚᱣᱟ ᱫᱚ ᱨᱟᱹᱥᱠᱟᱹ ᱥᱟᱞᱟᱜ ᱛᱮ ᱱᱚᱣᱟ ᱫᱚ ᱢᱤᱫᱴᱮᱱ ᱥᱚᱨᱦᱟᱭ ᱥᱮᱨᱮᱧ ᱠᱟᱱ ᱛᱟᱵᱚᱱᱟ᱾ ᱛᱚᱵᱮ ᱡᱟᱦᱟᱸᱭ ᱠᱚ ᱵᱟᱯᱮ ᱧᱮᱞ ᱠᱟᱜ ᱠᱷᱟᱡ, ᱟᱱᱚᱱᱫ ᱵᱟᱥᱩ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱟᱯᱰᱮᱴ ᱧᱟᱢ ᱠᱟᱛᱮ ᱚᱠᱟ ᱞᱮᱠᱟ ᱵᱚᱱ ᱟᱹᱭᱠᱟᱹᱣ ᱠᱮᱫᱟ, ᱠᱚᱢᱮᱱᱴ ᱨᱮ ᱵᱟᱲᱟᱭ ᱦᱚᱪᱚ ᱞᱮᱯᱮ᱾ ᱟᱨ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱯᱮ, ᱟᱨ ᱱᱚᱝᱠᱟᱱᱟᱜ ᱟᱯᱰᱮᱴ ᱵᱷᱤᱰᱤᱭᱳ ᱧᱟᱢ ᱞᱟᱹᱜᱤᱫ ᱛᱮ ᱟᱞᱮᱭᱟᱜ ᱪᱮᱱᱮᱞ ᱡᱚᱛᱚ ᱦᱚᱲ ᱠᱷᱚᱱ ᱞᱟᱦᱟ ᱨᱮ ᱥᱟᱵᱥᱠᱨᱟᱭᱤᱵ ᱛᱮ ᱫᱚᱦᱚ ᱠᱟᱜ ᱯᱮ᱾ ᱛᱚᱵᱮ ᱜᱟᱛᱮ ᱠᱚ, ᱱᱚᱜᱼᱚᱭ ᱢᱤᱫᱴᱮᱱ ᱵᱷᱤᱰᱤᱭᱳ ᱵᱚᱱ ᱧᱮᱞ ᱠᱮᱫ, ᱱᱚᱣᱟ ᱫᱚ ᱢᱤᱫᱴᱮᱱ ᱥᱚᱨᱦᱟᱭ ᱵᱷᱤᱰᱤᱭᱳ ᱠᱟᱱ ᱛᱟᱵᱚᱱᱟ᱾ ᱜᱟᱛᱮ ᱠᱚ, ᱥᱟᱹᱨᱤ ᱜᱮᱵᱚᱱ ᱟᱸᱡᱚᱢ ᱠᱮᱫᱟ, ᱱᱚᱣᱟ ᱫᱚ ᱢᱤᱫᱴᱮᱱ ᱥᱚᱨᱦᱟᱭ ᱵᱷᱤᱰᱤᱭᱳ ᱠᱟᱱᱟ᱾ ᱜᱟᱛᱮ ᱠᱚ, ᱱᱚᱣᱟ ᱵᱷᱤᱰᱤᱭᱳ ᱫᱚᱠᱚ ᱟᱯᱞᱳᱰ ᱠᱟᱜ ᱛᱟᱵᱚᱱᱟ ᱦᱟᱸᱜ ᱠᱤᱥᱠᱩ ᱨᱟᱯᱟᱡᱽ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚᱵᱮ ᱡᱟᱦᱟᱸᱭ ᱠᱚ ᱵᱟᱯᱮ ᱧᱮᱞ ᱠᱟᱜ, ᱱᱚᱣᱟ ᱵᱷᱤᱰᱤᱭᱳ ᱯᱮ ᱧᱮᱞ ᱠᱟᱜ, ᱞᱤᱝᱠ ᱰᱤᱥᱠᱨᱤᱯᱥᱚᱱ ᱨᱮ ᱵᱟᱝᱠᱷᱟᱱ ᱯᱷᱟᱥᱴ ᱠᱚᱢᱮᱱᱴ ᱨᱮᱧ ᱫᱚᱦᱚ ᱠᱟᱫᱟ, ᱚᱸᱰᱮ ᱠᱷᱚᱱ ᱪᱟᱞᱟᱣ ᱛᱮᱵᱚᱱ ᱧᱮᱞ ᱫᱟᱲᱮᱭᱟᱜᱼᱟ᱾ ᱟᱨ ᱡᱟᱦᱟᱸᱭ ᱠᱚ ᱚᱸᱰᱮ ᱠᱷᱚᱱ ᱵᱟᱯᱮ ᱧᱮᱞ ᱠᱟᱜ ᱠᱷᱟᱡ, ᱠᱤᱥᱠᱩ ᱨᱟᱯᱟᱡᱽ ᱚᱯᱷᱤᱥᱤᱭᱟᱞ ᱤᱭᱩᱴᱩᱵᱽ ᱪᱮᱱᱮᱞ ᱤᱭᱩᱴᱩᱵᱽ ᱨᱮ ᱥᱟᱨᱪ ᱠᱟᱛᱮ ᱧᱮᱞ ᱛᱟᱵᱚᱱ ᱯᱮ, ᱯᱷᱩᱞ ᱵᱷᱤᱰᱤᱭᱳ ᱧᱮᱞ ᱠᱟᱛᱮ ᱯᱷᱟᱭᱫᱟ ᱩᱰᱩᱠ ᱛᱟᱵᱚᱱ ᱯᱮ᱾ ᱛᱚᱵᱮ ᱜᱟᱛᱮ ᱠᱚ, ᱨᱟᱹᱥᱠᱟᱹ ᱥᱟᱞᱟᱜ ᱛᱮᱧ ᱵᱟᱲᱟᱭ ᱦᱚᱪᱚ ᱯᱮᱭᱟ, ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱵᱚᱠᱚᱢ ᱠᱩᱲᱤᱧ ᱵᱟᱹᱱᱤᱡᱟᱜ ᱢᱮ᱾ ᱦᱮᱸ, ᱥᱟᱹᱨᱤ ᱜᱮᱵᱚᱱ ᱟᱸᱡᱚᱢ ᱠᱮᱫᱟ, ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱵᱚᱠᱚᱢ ᱠᱩᱲᱤᱧ ᱵᱟᱹᱱᱤᱡᱟᱜ ᱢᱮ᱾ ᱛᱚᱵᱮ ᱜᱟᱛᱮ ᱠᱚ, ᱱᱚᱣᱟ ᱨᱟᱹᱥᱠᱟᱹ ᱥᱟᱞᱟᱜ ᱛᱮ ᱱᱚᱣᱟ ᱫᱚ ᱠᱟᱥᱴᱤᱝ ᱨᱮᱠᱤᱱ ᱠᱟᱹᱢᱤ ᱟᱠᱟᱫ ᱛᱟᱵᱚᱱᱟ ᱦᱟᱸᱜ ᱫᱮᱵᱽᱱᱟ ᱴᱩᱰᱩ ᱥᱟᱶᱛᱮ ᱠᱟᱢᱟᱞᱤ ᱦᱟᱸᱥᱫᱟ ᱛᱟᱹᱠᱤᱱ᱾ ᱟᱨ ᱥᱮᱨᱮᱧ ᱨᱮᱱᱟᱜ ᱟᱲᱟᱝ ᱫᱚᱠᱤᱱ ᱮᱢ ᱟᱠᱟᱫ ᱛᱟᱵᱚᱱᱟ ᱦᱟᱸᱜ ᱨᱟᱡᱩ ᱥᱚᱨᱮᱱ ᱥᱟᱶᱛᱮ ᱜᱩᱰᱰᱤ ᱦᱮᱢᱵᱨᱚᱢ ᱛᱟᱹᱠᱤᱱ᱾ ᱟᱨ ᱱᱚᱣᱟ ᱵᱷᱤᱰᱤᱭᱳ ᱨᱮᱱᱟᱜ ᱥᱮᱨᱮᱧ ᱫᱚ ᱚᱞ ᱟᱠᱟᱫ ᱛᱟᱵᱚᱱᱟ ᱫᱮᱵᱽᱱᱟ ᱴᱩᱰᱩ, ᱢᱤᱭᱩᱡᱤᱠ ᱫᱚ ᱮᱢ ᱟᱠᱟᱫ ᱛᱟᱵᱚᱱᱟ ᱥᱤ ᱮᱥ ᱵᱨᱟᱫᱟᱨ, ᱟᱨ ᱰᱟᱭᱨᱮᱠᱴᱚᱨ ᱞᱮᱠᱟ ᱫᱚ ᱥᱩᱱᱤᱞ ᱠᱤᱥᱠᱩᱭ ᱠᱟᱹᱢᱤ ᱠᱟᱫᱟ, ᱟᱨ ᱯᱨᱚᱰᱭᱩᱥᱟᱨ ᱞᱮᱠᱟ ᱫᱚ ᱥᱩᱱᱤᱞ ᱠᱤᱥᱠᱩ ᱜᱮ᱾ ᱜᱟᱛᱮ ᱠᱚ, ᱟᱹᱰᱤ ᱨᱟᱹᱥᱠᱟᱹ ᱥᱟᱞᱟᱜ ᱛᱮᱧ ᱵᱟᱲᱟᱭ ᱦᱚᱪᱚ ᱯᱮᱭᱟ, ᱱᱚᱣᱟ ᱵᱷᱤᱰᱤᱭᱳ ᱫᱚ ᱟᱹᱰᱤ ᱢᱮᱦᱱᱚᱛ ᱠᱟᱛᱮ ᱠᱚ ᱠᱟᱹᱢᱤ ᱠᱟᱫᱟ ᱟᱨ ᱢᱮᱦᱱᱚᱛ ᱠᱟᱛᱮ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱢᱟᱧ ᱞᱟᱹᱭᱟᱫ ᱯᱮ ᱜᱮ, ᱟᱨ ᱱᱚᱣᱟ ᱯᱷᱩᱞ ᱵᱷᱤᱰᱤᱭᱳ ᱫᱚ ᱦᱟᱸᱜ ᱠᱚ ᱟᱯᱞᱳᱰ ᱠᱟᱜ ᱛᱟᱵᱚᱱᱟ ᱠᱤᱥᱠᱩ ᱨᱟᱯᱟᱡᱽ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚᱵᱮ ᱚᱱᱟ ᱠᱤᱥᱠᱩ ᱨᱟᱯᱟᱡᱽ production YouTube channel first comment ᱨᱮ ᱞᱤᱝᱠ ᱤᱧ ᱫᱚᱦᱚ ᱠᱟᱫᱟ, ᱚᱸᱰᱮ ᱠᱷᱚᱱ ᱪᱟᱞᱟᱣ ᱛᱮᱵᱚᱱ ᱧᱮᱞ ᱢᱟ ᱟᱨ ᱯᱷᱩᱞ ᱵᱷᱤᱰᱤᱭᱳ ᱧᱮᱞ ᱵᱚᱱ ᱯᱷᱟᱭᱫᱟ ᱵᱚᱱ ᱩᱴᱷᱟᱹᱣ ᱢᱟ ᱟᱨ ᱯᱩᱨᱟᱹ ᱨᱟᱹᱥᱠᱟᱹᱜ ᱵᱚᱱ ᱱᱚᱣᱟ ᱥᱚᱨᱦᱟᱭ ᱨᱮ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱟᱞᱮ ᱧᱮᱞ ᱠᱟᱛᱮ ᱚᱠᱟ ᱞᱮᱠᱟ ᱵᱚᱱ ᱟᱹᱭᱠᱟᱹᱣ ᱠᱮᱫᱟ, ᱠᱚᱢᱮᱱᱴ ᱨᱮ ᱵᱟᱲᱟᱭ ᱦᱚᱪᱚ ᱞᱮᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱱᱚᱝᱠᱟᱱᱟᱜ ᱵᱷᱤᱰᱤᱭᱳ ᱟᱯᱰᱮᱴ ᱧᱟᱢ ᱞᱟᱹᱜᱤᱫ ᱛᱮ ᱟᱞᱮᱭᱟᱜ ᱱᱳᱴᱤᱯᱷᱤᱠᱮᱥᱚᱱ ᱚᱱ ᱫᱚᱦᱚ ᱠᱟᱜ ᱯᱮ ᱞᱟᱦᱟ ᱨᱮ᱾